ᱯᱳᱭᱞᱳ ᱨᱮ ᱥᱟᱱᱟᱢ ᱠᱚ ᱡᱚᱦᱟᱨ᱾ ᱡᱚᱦᱟᱨ ᱜᱮ᱾ ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱥᱟᱹᱜᱩᱱ ᱫᱟᱨᱟᱢ᱾ ᱟᱨ ᱱᱚᱣᱟ ᱫᱚ ᱦᱟᱸᱜ ᱥᱚᱱᱰᱮ ᱛᱟᱞᱟ ᱵᱷᱤᱰᱤᱭᱳ ᱠᱟᱱᱟ᱾ ᱛᱮᱦᱮᱧᱟᱜ ᱮᱯᱤᱥᱳᱰ ᱫᱚ 125 ᱮᱯᱤᱥᱳᱰ᱾ ᱦᱳᱭ᱾ ᱟᱨ ᱛᱮᱦᱮᱧ ᱫᱚ ᱦᱟᱸᱜ ᱦᱩᱰᱤᱧ ᱢᱟᱪᱷᱟ ᱯᱷᱮᱢᱤᱞᱤ ᱟᱞᱮ ᱡᱷᱚᱛᱚ ᱦᱚᱲ ᱜᱮ ᱢᱮᱱᱟᱜ ᱞᱮᱭᱟ᱾ ᱵᱤᱴᱤ ᱢᱮᱱᱟᱭᱟ, ᱫᱟᱬᱟᱱᱮ ᱪᱟᱞᱟᱣ ᱞᱮᱱᱟ, ᱥᱟᱵ ᱟᱹᱜᱩ ᱦᱩᱭᱱᱟ ᱥᱚᱱᱰᱮ ᱛᱟᱞᱟ ᱠᱷᱟᱹᱛᱤᱨ᱾ ᱟᱨ ᱵᱟᱹᱵᱩ ᱢᱟ ᱢᱟᱲᱟᱝ ᱠᱷᱚᱱ ᱜᱮ ᱜᱤᱛᱤᱡ ᱞᱮᱱᱟᱭ᱾ ᱟᱨ ᱱᱤᱛ ᱫᱚᱭ ᱮᱵᱷᱮᱱ ᱟᱠᱟᱱᱟᱭ, ᱮᱱᱟᱝ ᱫᱚᱭ ᱡᱟᱹᱯᱤᱫ ᱞᱮᱜᱼᱟᱭ᱾ ᱥᱮᱬᱟ ᱵᱟᱲᱟᱭᱮᱫ᱾ ᱛᱚ ᱢᱚᱴᱟᱢᱩᱴᱤ ᱛᱮᱦᱮᱧᱟᱜ ᱥᱚᱱᱰᱮ ᱛᱟᱞᱟ ᱟᱹᱰᱤ ᱢᱚᱡᱽ ᱦᱩᱭᱩᱜ ᱢᱮᱱᱛᱮ ᱦᱟᱸᱜ ᱟᱥᱟ ᱢᱮᱱᱟᱜᱼᱟ᱾ ᱵᱤᱴᱤ ᱨᱮᱰᱤ ᱛᱚ? ᱮᱛᱚᱦᱚᱵ ᱟᱵᱚᱱ? ᱵᱟᱹᱵᱩ ᱨᱮᱰᱤ? ᱦᱮᱸ, ᱩᱱᱤ ᱨᱮᱰᱤ᱾ ᱪᱚᱞᱚ, ᱦᱮᱸ, ᱢᱟᱨᱟᱝ ᱵᱩᱨᱩ ᱵᱞᱚᱜᱥ, ᱫᱟᱫᱟ ᱤᱧ ᱦᱚᱸ ᱥᱟᱯᱳᱨᱴ ᱤᱢᱟᱹᱧ ᱢᱮ ᱤᱭᱩᱴᱩᱵᱽ ᱨᱮ᱾ ᱟᱪᱪᱷᱟ, ᱥᱟᱯᱳᱨᱴ ᱮ ᱠᱷᱚᱡᱚᱜ ᱠᱟᱱᱟᱭ᱾ ᱟᱹᱰᱤ ᱟᱹᱰᱤ ᱴᱷᱤᱠ ᱜᱮᱭᱟ, ᱥᱟᱯᱳᱨᱴ ᱱᱤᱦᱟᱹᱛᱤ ᱮᱢ ᱦᱩᱭᱩᱜᱼᱟ, ᱱᱤᱦᱟᱹᱛᱤ, ᱱᱤᱦᱟᱹᱛᱤ᱾ ᱵᱷᱤᱰᱤᱭᱳ ᱠᱚ ᱟᱲᱟᱜ ᱛᱟᱵᱚᱱ ᱢᱮ᱾ ᱛᱟᱯᱚᱨ ᱥᱟᱠᱨᱚᱢᱚᱬᱤ ᱢᱟᱨᱰᱤ, ᱟᱹᱰᱤ ᱱᱟᱯᱟᱭ ᱥᱚᱱᱰᱮ ᱛᱟᱞᱟ ᱵᱩᱡᱷᱟᱹᱣᱮᱱᱟ, ᱟᱹᱰᱤ ᱟᱹᱰᱤ ᱥᱟᱨᱦᱟᱣ᱾ ᱟᱪᱪᱷᱟ, MS ᱵᱚᱭᱮᱡᱽ, ᱟᱹᱰᱤ ᱱᱟᱯᱟᱭ ᱥᱚᱱᱰᱮ ᱛᱟᱞᱟ ᱫᱟᱫᱟ ᱟᱨ ᱦᱤᱞᱤ, ᱟᱨ ᱥᱚᱱᱰᱮ ᱛᱟᱞᱟ ᱨᱮ ᱵᱤᱴᱤ ᱟᱨ ᱵᱟᱹᱵᱩ ᱦᱚᱸ ᱥᱟᱶᱛᱮ ᱟᱹᱜᱩ ᱠᱚᱢᱮ᱾ ᱛᱮᱦᱮᱧ ᱫᱚ ᱦᱮᱱᱟᱜ ᱠᱚᱣᱟ ᱥᱟᱶᱛᱮ ᱡᱚᱛᱚ ᱦᱚᱲ᱾ MS ᱵᱚᱭᱮᱡᱽ, ᱟᱹᱰᱤ ᱱᱟᱯᱟᱭ ᱥᱚᱱᱰᱮ ᱛᱟᱞᱟ ᱦᱤᱞᱤ, ᱟᱨ ᱥᱚᱱᱰᱮ ᱛᱟᱞᱟ ᱨᱮ ᱵᱤᱴᱤ ᱟᱨ ᱵᱟᱹᱵᱩ ᱥᱟᱶᱛᱮ ᱟᱹᱜᱩ ᱠᱚ᱾ ᱚᱱᱟᱜᱮ ᱵᱟᱨ ᱫᱷᱟᱣ ᱤᱧ ᱯᱟᱲᱦᱟᱣ ᱠᱮᱫᱟ, ᱵᱟᱨ ᱫᱷᱟᱣ᱾ ᱟᱪᱪᱷᱟ, ᱥᱟᱱᱛᱟᱲ ᱵᱷᱤᱰᱤᱭᱳ, ᱡᱚᱦᱟᱨ ᱡᱚᱦᱟᱨ, ᱜᱩᱰ ᱱᱟᱭᱤᱴ, ᱜᱩᱰ ᱱᱟᱭᱤᱴ᱾ Good night. Chintamani Soren, ᱟᱹᱰᱤ ᱱᱟᱯᱟᱭ ᱜᱮ, ᱟᱹᱰᱤ ᱱᱟᱯᱟᱭ ᱜᱮ᱾ ᱠᱩᱱᱩ ᱵᱮᱥᱨᱟ, ᱵᱮᱥ ᱫᱟ, ᱵᱤᱴᱤ ᱦᱚᱸ ᱵᱷᱤᱰᱤᱭᱳ ᱨᱮ ᱟᱹᱜᱩᱭ ᱵᱤᱱ᱾ ᱱᱩᱜᱼᱩᱭ ᱵᱤᱴᱤ ᱦᱮᱱᱟᱭᱟ, ᱟᱨᱦᱚᱸ ᱩᱵ ᱠᱚᱢ ᱨᱟᱲᱟ ᱠᱮᱫ ᱛᱟᱢᱟ᱾ ᱟᱪᱪᱷᱟ, ᱴᱷᱤᱠ ᱜᱮᱭᱟ, ᱟᱹᱰᱤ ᱟᱹᱰᱤ ᱥᱟᱨᱦᱟᱣ᱾ ᱨᱟᱢ ᱯᱨᱚᱥᱟᱫᱽ ᱥᱚᱨᱮᱱ, ᱡᱚᱦᱟᱨ ᱜᱮ ᱵᱟᱫᱩ ᱫᱟ ᱟᱨ ᱵᱷᱟᱵᱤ, ᱵᱟᱹᱵᱩ ᱫᱚ ᱨᱟᱢᱮᱥᱣᱚᱨᱮᱱ ᱥᱚᱨᱮᱱ ᱧᱩᱛᱩᱢᱮ ᱵᱤᱱ, ᱜᱚᱰᱰᱟ ᱡᱤᱞᱟ, ᱡᱷᱟᱲᱠᱷᱚᱸᱰ ᱠᱷᱚᱱ ᱠᱤᱱ ᱞᱟᱹᱭ ᱠᱮᱜᱼᱟ᱾ ᱟᱹᱰᱤ ᱥᱟᱨᱦᱟᱣ, ᱟᱹᱰᱤ ᱥᱟᱨᱦᱟᱣ᱾ ᱟᱹᱰᱤ ᱱᱟᱯᱟᱭ ᱧᱩᱛᱩᱢ ᱵᱤᱱ ᱮᱢ ᱠᱮᱜᱼᱟ᱾ ᱯᱚᱢᱟ ᱦᱟᱸᱥᱫᱟ, ᱫᱟᱫᱟ ᱵᱟᱹᱵᱩ ᱫᱚ ᱵᱟᱹᱵᱩᱨᱟᱢ ᱥᱚᱨᱮᱱ ᱫᱚᱦᱚᱭ ᱵᱤᱱ᱾ ᱟᱹᱰᱤ ᱟᱹᱰᱤ ᱥᱟᱨᱦᱟᱣ, ᱟᱹᱰᱤ ᱵᱮᱥ ᱠᱟᱛᱷᱟ ᱵᱤᱱ ᱞᱟᱹᱭ ᱥᱚᱫᱚᱨ ᱠᱮᱜᱼᱟ᱾ ᱡᱚᱥᱩ ᱢᱟᱨᱰᱤ, ᱜᱩᱰ ᱤᱵᱷᱤᱱᱤᱝ ᱵᱮᱥ ᱫᱟ, ᱨᱟᱱᱚ ᱦᱤᱞᱤ, thanks ᱮᱜᱮᱱ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱨᱚᱜᱷᱩᱱᱟᱛᱷ ᱴᱩᱰᱩ, ᱥᱟᱹᱜᱩᱱ ᱥᱤᱸᱜᱟᱹᱲ ᱵᱮᱥ ᱫᱟ᱾ ᱥᱟᱹᱜᱩᱱ ᱥᱤᱸᱜᱟᱹᱲ ᱵᱮᱥ ᱫᱟ᱾ ᱟᱹᱰᱤ ᱟᱹᱰᱤ ᱥᱟᱨᱦᱟᱣ᱾ ᱛᱚ ᱱᱚᱜᱼᱚᱭ ᱱᱚᱝᱠᱟ ᱵᱤᱴᱤ ᱠᱷᱟᱹᱞᱤ ᱚᱡᱽ ᱜᱮᱛᱟᱭ ᱵᱟᱹᱲᱛᱤᱜ ᱠᱟᱱᱟ᱾ ᱠᱷᱟᱹᱞᱤ ᱦᱟᱱᱛᱮ ᱢᱤᱫ ᱫᱷᱟᱣ ᱩᱫᱩᱜᱟᱭ, ᱱᱟᱛᱮ ᱢᱤᱫ ᱫᱷᱟᱣ᱾ ᱵᱤᱥᱥᱚᱱᱟᱛᱷ ᱥᱚᱨᱮᱱ, B+ ᱟᱨ ᱵᱟᱦᱟᱫᱩᱨ ᱵᱟᱹᱵᱩ ᱵᱟᱞᱚᱠ ᱧᱩᱛᱩᱢ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱞᱟᱢᱨᱟᱭ ᱢᱩᱨᱢᱩ, ᱥᱟᱹᱜᱩᱱ ᱥᱮᱛᱟᱜ ᱵᱟᱫᱩ ᱫᱟ, ᱤᱧ ᱦᱚᱸ ᱵᱩᱫᱷᱵᱟᱨ ᱥᱟᱱᱰᱮ ᱛᱟᱞᱟ ᱧᱮᱞᱤᱧ᱾ ᱞᱟᱢᱨᱟᱭ ᱢᱩᱨᱢᱩ, ᱛᱟᱢᱤᱞᱱᱟᱰᱩ ᱠᱷᱚᱱ ᱞᱤᱧ ᱧᱮᱞᱮᱫ᱾ ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ ᱢᱮᱛᱟ ᱠᱚᱢ᱾ ᱞᱚᱠᱷᱱᱟᱛᱷ ᱴᱩᱰᱩ, ᱨᱟᱢᱪᱚᱸᱫᱽᱨᱚ ᱧᱩᱛᱩᱢᱮ ᱵᱤᱱ, ᱵᱟᱵᱟ ᱧᱩᱛᱩᱢ ᱫᱚ ᱟᱞᱚᱵᱤᱱ ᱦᱤᱲᱤᱧᱟ᱾ ᱟᱹᱰᱤ ᱟᱹᱰᱤ ᱥᱟᱨᱦᱟᱣ, ᱟᱹᱵᱤᱱ ᱦᱚᱸᱵᱤᱱ ᱞᱟᱹᱭ ᱥᱚᱫᱚᱨ ᱠᱮᱫᱼᱟ, ᱟᱹᱰᱤ ᱠᱩᱥᱤ᱾ ᱢᱚᱱᱰᱚᱞ, ᱡᱚᱦᱟᱨ ᱜᱮ ᱵᱟᱦᱟᱫᱩᱨ ᱵᱚᱭᱦᱟ, ᱟᱯᱮ ᱡᱚᱛᱚ ᱯᱷᱮᱢᱤᱞᱤ, ᱤᱧ ᱜᱮ ᱢᱚᱱᱰᱚᱞ ᱦᱟᱸᱥᱫᱟ, ᱜᱳᱣᱨᱤᱜᱚᱸᱡᱽ 5 ᱡᱟᱯᱟᱜ, ᱱᱮᱯᱟᱞ ᱠᱷᱚᱱ ᱠᱤᱱ ᱞᱟᱹᱭ ᱥᱚᱫᱚᱨ ᱠᱮᱫᱼᱟ᱾ ᱟᱹᱰᱤ ᱟᱹᱰᱤ ᱥᱟᱨᱦᱟᱣ᱾ ᱥᱩᱠᱫᱮᱵ ᱵᱮᱥᱨᱟ, ᱵᱤᱥᱥᱚᱨᱚᱛᱱᱚ ᱧᱩᱛᱩᱢ ᱵᱤᱱ ᱵᱟᱹᱵᱩ ᱫᱚ, ᱵᱤᱥᱥᱚᱨᱚᱛᱱᱚ᱾ ᱵᱟᱯᱟ, ᱟᱢ ᱯᱟᱜᱽᱞᱤ ᱪᱟᱵᱟᱭᱮᱱ ᱫᱚ ᱠᱷᱟᱹᱞᱤ᱾ ᱟᱪᱪᱷᱟ, ᱥᱚᱛᱭᱚᱡᱤᱛ ᱴᱩᱰᱩ, ᱱᱟᱭᱤᱥ, ᱟᱹᱰᱤ ᱟᱹᱰᱤ ᱥᱟᱨᱦᱟᱣ᱾ ᱥᱩᱢᱤᱛᱨᱟ ᱥᱚᱨᱮᱱ, ᱵᱟᱹᱵᱩ ᱫᱚ ᱨᱟᱭᱥᱮᱱ ᱧᱩᱛᱩᱢ ᱵᱤᱱ, ᱟᱹᱰᱤ ᱟᱹᱰᱤ ᱥᱟᱨᱦᱟᱣ᱾ ᱨᱮᱭᱟᱱᱥ ᱧᱩᱛᱩᱢ ᱵᱤᱱ, ᱚᱦᱚ᱾ ᱥᱚᱨᱮᱱ ᱥᱤᱠᱟᱹᱨᱤᱭᱟᱹ, ᱥᱟᱹᱜᱩᱱ ᱧᱤᱫᱟᱹ ᱵᱮᱥ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱛᱟᱞᱟᱠᱩᱞᱤ ᱥᱚᱨᱮᱱ, ᱫᱟᱫᱟ ᱟᱱᱟᱢ ᱥᱚᱨᱮᱱ ᱧᱩᱛᱩᱢ ᱵᱤᱱ, ᱟᱹᱰᱤ ᱟᱹᱰᱤ ᱥᱟᱨᱦᱟᱣ᱾ ᱵᱤᱨᱟᱡᱽ ᱴᱩᱰᱩ ᱚᱯᱷᱤᱥᱤᱭᱟᱞ, ᱵᱟᱦᱫᱩ ᱫᱟ, ᱟᱹᱞᱤᱧ ᱫᱚ ᱵᱟᱹᱵᱩ ᱜᱮ 2 ᱪᱟᱸᱫᱚ 5 ᱫᱤᱱ ᱦᱩᱭ ᱟᱠᱟᱱᱟᱭ, ᱧᱩᱛᱩᱢ ᱛᱟᱭ ᱫᱚ ᱵᱤᱨᱟᱡᱽ ᱴᱩᱰᱩ᱾ ᱟᱪᱪᱷᱟ, ᱟᱹᱠᱤᱱᱤᱡ ᱵᱟᱹᱵᱩᱣᱟᱜ ᱠᱟᱛᱷᱟ ᱠᱤᱱ ᱞᱟᱹᱭ ᱠᱮᱫᱟ, ᱟᱹᱰᱤ ᱟᱹᱰᱤ ᱥᱟᱨᱦᱟᱣ᱾ ᱪᱮᱫ ᱛᱟᱨ ᱦᱟᱸᱜ ᱵᱷᱤᱞᱠᱤᱭᱮᱜᱼᱟᱭ ᱱᱩᱭ ᱢᱤᱫ ᱦᱚᱲ? ᱥᱚᱛᱭᱚᱡᱤᱛ ᱴᱩᱰᱩ, ᱱᱟᱭᱤᱥ, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱪᱮᱫ ᱮᱢ ᱵᱷᱤᱞᱠᱤᱭᱮᱜᱼᱟ ᱚᱸᱰᱮ ᱫᱚ? ᱪᱮᱫ ᱮᱢ ᱵᱷᱤᱞᱠᱤᱭᱮᱜᱼᱟ? ᱟᱢ ᱫᱚ ᱫᱩᱲᱩᱵ ᱢᱮ, ᱟᱢ ᱫᱚ ᱫᱩᱲᱩᱵ ᱢᱮ, ᱟᱢ ᱫᱚ ᱫᱩᱲᱩᱵ ᱢᱮ᱾ ᱛᱚ ᱟᱹᱰᱤ ᱵᱷᱟᱹᱜᱤ ᱵᱷᱟᱹᱜᱤ ᱠᱚᱢᱮᱱᱴ ᱱᱚᱣᱟ ᱪᱮᱛᱟᱱ ᱨᱮ ᱱᱤᱱᱟᱹᱜ ᱜᱮ ᱠᱚᱢ ᱫᱷᱟᱨᱟ ᱜᱮ ᱠᱚᱢᱮᱱᱴ ᱥᱮᱴᱮᱨ ᱞᱮᱱᱟ᱾ ᱥᱚᱸᱰᱮ ᱛᱮᱞᱟ ᱞᱟᱛᱟᱨ ᱨᱮ ᱡᱟᱦᱟᱸ ᱛᱤᱱᱟᱹᱜ ᱜᱮ ᱥᱮᱴᱮᱨ ᱞᱮᱱᱟ ᱚᱱᱟ ᱞᱤᱧ ᱯᱟᱲᱦᱟᱣ ᱥᱚᱫᱚᱨ ᱠᱮᱜᱼᱟ, ᱪᱮᱫᱟᱜ ᱥᱮ ᱱᱚᱣᱟ ᱨᱮᱢᱟ ᱩᱱᱟᱹᱜ ᱰᱷᱮᱨ ᱠᱚᱢᱮᱱᱴ ᱠᱚ ᱵᱟᱝ ᱥᱮᱴᱮᱨᱚᱜ ᱜᱮᱭᱟ᱾ ᱡᱟᱹᱣ ᱟᱹᱰᱤ ᱪᱚᱨᱚᱠ ᱚᱠᱛᱚ ᱠᱚ ᱚᱰᱚᱠ ᱠᱟᱛᱮᱫ ᱯᱮ ᱠᱚᱢᱮᱱᱴ ᱠᱟᱜᱼᱟ, ᱟᱹᱰᱤ ᱠᱩᱥᱤ ᱵᱩᱡᱷᱟᱹᱣᱮᱱᱟ᱾ ᱛᱚ ᱟᱨ ᱪᱮᱫ ᱞᱤᱧ ᱞᱟᱹᱭᱟ, ᱱᱚᱜᱼᱚᱭ ᱱᱚᱰᱮ ᱢᱤᱫᱴᱟᱝ ᱵᱷᱤᱰᱤᱭᱳ ᱞᱤᱧ ᱟᱲᱟᱜ ᱞᱮᱜᱼᱟ, ᱠᱚᱢᱮᱰᱤ ᱵᱷᱤᱰᱤᱭᱳ ᱟᱲᱟᱜ ᱢᱟ ᱦᱟᱸᱜ ᱟᱹᱣᱨᱤ ᱞᱤᱧ ᱥᱴᱟᱨᱴᱟ, ᱟᱥᱟᱭᱮᱫᱼᱟ ᱞᱤᱧ ᱦᱟᱸᱜ ᱜᱟᱯᱟ ᱢᱮᱭᱟᱝ ᱠᱚᱥᱮᱫ ᱞᱤᱧ ᱟᱲᱟᱜᱟ᱾ ᱛᱚ ᱚᱱᱟ ᱵᱟᱠᱷᱨᱟ ᱦᱟᱸᱜ ᱤᱠᱟᱹ ᱞᱤᱧ ᱠᱷᱚᱡᱚᱜ ᱠᱟᱱᱟ᱾ ᱟᱫᱚ ᱟᱭᱢᱟ ᱫᱤᱱ ᱱᱚᱜᱼᱚᱭ ᱵᱟᱹᱵᱩ ᱦᱮᱡ ᱮᱱ ᱯᱚᱨᱮ ᱠᱟᱹᱴᱤᱡ ᱵᱮᱥᱛᱚ ᱵᱷᱤᱛᱤᱨ ᱨᱮᱜᱮ ᱵᱚᱱ ᱛᱟᱦᱮᱸ ᱵᱟᱲᱟᱭᱮᱱᱟ᱾ ᱟᱹᱰᱤ ᱵᱮᱥᱛᱚ, ᱟᱹᱰᱤ ᱵᱮᱥᱛᱚ, ᱚᱱᱟ ᱠᱷᱟᱹᱛᱤᱨ ᱢᱟᱱᱮ ᱴᱟᱭᱤᱢ ᱠᱚ ᱵᱟᱭ ᱧᱟᱢ ᱞᱮᱱᱟᱭ᱾ ᱟᱪᱪᱷᱟ, ᱱᱚᱜᱼᱚᱭ ᱱᱚᱰᱮ ᱢᱤᱫᱴᱟᱝ ᱱᱟᱹᱭᱦᱟᱹᱨ ᱥᱮᱫ ᱨᱮᱱᱟᱜ ᱵᱚᱸᱜᱟ ᱵᱩᱨᱩ ᱤᱫᱤ ᱠᱟᱛᱮ ᱢᱤᱫᱴᱟᱝ ᱵᱷᱤᱰᱤᱭᱳ ᱞᱤᱧ ᱟᱲᱟᱜ ᱞᱮᱜᱼᱟ᱾ ᱛᱚ ᱚᱱᱟ ᱨᱮ ᱦᱟᱸᱜ ᱡᱟᱦᱟᱸ ᱜᱮ ᱢᱤᱫ ᱵᱟᱨ ᱠᱚᱢᱮᱱᱴ ᱥᱮᱴᱮᱨ ᱠᱟᱱᱟ, ᱚᱱᱟ ᱠᱟᱹᱴᱤᱡ ᱵᱚᱱ ᱧᱮᱞᱟ᱾ ᱨᱚᱵᱤ ᱢᱩᱨᱢᱩ, West Bengal, SIR news, sir news. ᱟᱹᱰᱤ ᱟᱹᱰᱤ ᱥᱟᱨᱦᱟᱣ SR ᱢᱟᱨᱰᱤ, ᱟᱵᱚ ᱥᱟᱱᱛᱟᱲ ᱥᱚᱢᱟᱡᱽ ᱨᱮᱱᱟᱜ ᱥᱤᱨᱡᱚᱱᱤᱭᱟᱹ ᱠᱚᱣᱟᱜ ᱥᱮᱫᱟᱭ ᱠᱟᱹᱢᱤ ᱦᱚᱨᱟ ᱠᱟᱱ ᱛᱟᱵᱚᱱᱟ ᱵᱤᱮᱥ ᱫᱟᱫᱟ᱾ ᱟᱹᱰᱤ ᱟᱹᱰᱤ ᱥᱟᱨᱦᱟᱣ᱾ ᱥᱤᱨᱡᱚᱱᱤᱭᱟᱹ ᱠᱚᱣᱟᱜ ᱠᱟᱹᱢᱤ ᱦᱚᱨᱟ ᱠᱟᱱᱟ ᱟᱵᱚ ᱥᱟᱱᱛᱟᱲ ᱥᱚᱢᱟᱡᱽ ᱨᱮᱱᱟᱜ ᱱᱚᱣᱟ ᱵᱚᱸᱜᱟ ᱵᱩᱨᱩ ᱠᱟᱹᱢᱤ ᱦᱚᱨᱟ᱾ ᱟᱹᱰᱤ ᱟᱹᱰᱤ ᱥᱟᱨᱦᱟᱣ᱾ ᱵᱷᱟᱫᱚ ᱢᱟᱨᱰᱤ ᱫᱟᱫᱟ, ᱪᱮᱫ ᱵᱚᱸᱜᱟ ᱦᱩᱭᱱᱟ? ᱟᱫᱚ ᱪᱮᱫ ᱵᱚᱸᱜᱟ, ᱟᱫᱚ ᱜᱚᱲᱟ ᱵᱚᱸᱜᱟ ᱠᱚ, ᱵᱟᱥᱮ, ᱜᱚᱲᱟ ᱠᱚᱨᱮ ᱵᱚᱸᱜᱟ ᱦᱩᱭᱱᱟ᱾ ᱛᱚ ᱱᱚᱜᱼᱚᱭ ᱱᱚᱝᱠᱟᱱᱟᱜ ᱟᱹᱰᱤᱜᱟᱱ ᱵᱚᱸᱜᱟ ᱵᱩᱨᱩ ᱧᱩᱛᱩᱢ ᱠᱚᱢᱟ ᱟᱹᱞᱤᱧ ᱦᱟᱸᱜ ᱵᱟᱹᱞᱤᱧ ᱵᱟᱲᱟᱭᱟ, ᱡᱟᱹᱦᱩ ᱠᱚᱢ ᱵᱮᱥᱤ ᱞᱤᱧ ᱵᱟᱲᱟᱭ ᱠᱟᱜᱼᱟ᱾ ᱚᱱᱮ ᱚᱱᱠᱟᱱᱟᱜ ᱵᱚᱸᱜᱟ ᱠᱚᱜᱮ ᱦᱟᱸᱜ, ᱟᱨ ᱚᱲᱟᱜ ᱠᱚᱨᱮ ᱡᱟᱦᱟᱸ ᱠᱚᱵᱚᱱ ᱵᱚᱸᱜᱟ ᱵᱟᱲᱟᱜᱼᱟ, ᱢᱟᱱᱮ ᱟᱵᱚ ᱯᱷᱮᱢᱤᱞᱤ ᱵᱷᱤᱛᱤᱨ ᱨᱮ, ᱵᱚᱝᱥᱚ ᱵᱷᱤᱛᱤᱨ ᱨᱮ, ᱱᱚᱜᱼᱚᱭ ᱱᱚᱝᱠᱟᱱᱟᱜ ᱵᱚᱸᱜᱟ ᱠᱚ ᱟᱯᱜᱮ ᱵᱚᱸᱜᱟ ᱠᱚᱠᱚ ᱞᱟᱹᱭᱟ᱾ ᱛᱚ ᱞᱤᱞᱤᱢᱩᱱᱤ ᱢᱩᱨᱢᱩ, ᱠᱩᱴᱟᱹᱢ ᱡᱟᱶᱟᱭᱴᱟ ᱢᱟᱱᱟᱣ ᱦᱩᱭᱩᱜᱼᱟ᱾ ᱟᱪᱪᱷᱟ, ᱞᱤᱞᱤᱢᱩᱱᱤ ᱢᱩᱨᱢᱩ, ᱠᱩᱴᱟᱹᱢ ᱡᱟᱶᱟᱭᱴᱟ ᱢᱟᱱᱟᱣ ᱦᱩᱭᱩᱜᱼᱟ᱾ ᱟᱹᱰᱤ ᱟᱹᱰᱤ ᱥᱟᱨᱦᱟᱣ᱾ JRK Official first viewers, ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱪᱮᱫ ᱥᱮᱨᱮᱧ ᱤᱫᱤ ᱠᱮᱜᱼᱟ? ᱦᱮᱸ? ᱥᱮᱨᱮᱧ ᱢᱟᱥᱮ, ᱢᱟᱥᱮ ᱵᱷᱩᱞᱟᱹᱭ ᱢᱮᱥᱮ, ᱠᱟᱹᱴᱤᱡ ᱵᱷᱩᱞᱟᱹᱭ ᱢᱮ, ᱠᱟᱹᱴᱤᱡ ᱵᱷᱩᱞᱟᱹᱭ ᱧᱚᱜ ᱢᱮ᱾ ᱵᱷᱩᱞᱟᱹᱭ ᱢᱮ ᱢᱟ᱾ ᱵᱷᱩᱞᱟᱹᱭ ᱢᱮᱥᱮ, ᱱᱚᱣᱟ ᱧᱮᱞᱮᱜᱼᱟ ᱠᱚ, ᱡᱷᱚᱛᱚ ᱦᱚᱲ ᱠᱚ ᱧᱮᱞᱮᱜᱼᱟ᱾ ᱵᱷᱩᱞᱟᱹᱭ ᱢᱮ ᱵᱟᱹᱵᱩ, ᱵᱷᱩᱞᱟᱹᱭ ᱢᱮ ᱵᱟᱹᱵᱩ᱾ ᱤᱱᱠᱟᱹ ᱜᱮ ᱢᱮᱛᱟᱭ ᱢᱮ, ᱵᱟᱹᱵᱩ, ᱵᱟᱹᱵᱩ ᱦᱚᱦᱚᱣᱟᱭ ᱢᱮ᱾ ᱚ ᱦᱚ᱾ ᱤᱱᱟᱹ᱾ ᱥᱚᱱᱟ, ᱥᱚᱱᱟ ᱵᱟᱹᱵᱩ ᱞᱟᱹᱭ ᱢᱮ᱾ ᱱᱩᱭ ᱵᱷᱩᱞᱟᱹᱭ ᱠᱟᱱᱟᱭ ᱥᱮ ᱮᱜᱮᱨᱮ ᱠᱟᱱᱟᱭ ᱥᱮ ᱨᱚᱦᱮᱫ ᱮ ᱠᱟᱱᱟ, ᱵᱟᱹᱧ ᱵᱩᱡᱷᱟᱹᱣ ᱫᱟᱲᱮᱭᱟᱜ ᱠᱟᱱᱟ᱾ ᱟᱢᱟᱜ ᱵᱷᱩᱞᱟᱹᱣ ᱟᱸᱡᱚᱢ ᱛᱮ ᱢᱟᱭ ᱫᱟᱹᱲᱟ᱾ ᱫᱩᱞᱟᱹᱲ ᱧᱚᱜ ᱛᱮ ᱞᱟᱹᱭ ᱢᱮ ᱱᱚᱜᱼᱚᱭ᱾ ᱚᱦᱚ ᱵᱟᱹᱵᱩ, ᱥᱚᱱᱟ ᱵᱟᱹᱵᱩ, ᱟᱞᱚᱢ ᱨᱟᱜᱟ, ᱚᱠᱚᱭ ᱫᱟᱞ ᱠᱟᱜ ᱢᱮᱭᱟᱭ? ᱚᱱᱠᱟ, ᱚᱱᱠᱟ ᱵᱷᱩᱞᱟᱹᱭ ᱢᱮ, ᱢᱟ, ᱢᱟ᱾ ᱚᱦᱚ ᱥᱚᱱᱟ ᱵᱟᱹᱵᱩ, ᱚᱠᱚᱭ ᱫᱟᱭ? ᱢᱟᱢᱩ ᱵᱩᱰᱤ ᱫᱟᱭ᱾ ᱢᱟᱢᱩ ᱵᱩᱰᱤ, ᱢᱟᱢᱩ ᱵᱩᱰᱤ ᱫᱚ ᱱᱚᱰᱮ ᱫᱚ ᱚᱠᱟ ᱠᱷᱚᱱ ᱦᱮᱡ ᱮᱱᱟᱭ? ᱢᱟᱢᱩ ᱵᱩᱰᱤ ᱫᱟᱞ ᱠᱟᱫᱮ᱾ ᱢᱟᱢᱩ ᱵᱩᱰᱤ ᱫᱟᱞ ᱠᱟᱜ ᱢᱮᱭᱟᱭ? ᱫᱤᱫᱤ ᱞᱟᱹᱭ ᱫᱚ ᱵᱟᱵᱟ᱾ ᱟᱨ ᱚᱠᱚᱭ ᱫᱟᱞ ᱠᱟᱫᱮᱭᱟ ᱠᱩᱞᱤᱢ ᱥᱮ? ᱚᱠᱚᱭ ᱫᱟᱞ? ᱢᱟᱢᱟ ᱵᱟᱝ ᱫᱟᱭ᱾ ᱢᱟᱢᱟ ᱵᱟᱭ ᱫᱟᱞ ᱠᱟᱫᱮᱭᱟ᱾ ᱟᱨ ᱚᱠᱚᱭ? ᱟᱨ ᱚᱠᱚᱭ? ᱟᱢᱮᱢ ᱫᱟᱞ ᱠᱟᱫᱮᱭᱟ? ᱟᱢ? ᱟᱢᱮᱢ ᱫᱟᱞ ᱠᱟᱫᱮᱭᱟ᱾ ᱛᱚᱵᱮ ᱚᱠᱚᱭ ᱥᱟᱨᱮᱡ ᱮᱱᱟᱭ ᱟᱫᱚ? ᱚᱠᱚᱭ ᱥᱟᱨᱮᱡ ᱮᱱᱟᱭ? ᱢᱟᱢᱩ ᱵᱩᱰᱤ ᱫᱷᱟᱵᱮ᱾ ᱩᱱᱤ ᱥᱟᱨᱮᱡ ᱮᱱᱟᱭ᱾ ᱩᱱᱤ ᱢᱟ ᱵᱟᱝᱟ, ᱩᱱᱤ ᱵᱟᱭ ᱫᱟᱞ ᱠᱟᱫᱮᱭᱟ, ᱢᱟᱢᱟ ᱵᱟᱭ ᱫᱟᱞ ᱠᱟᱫᱮᱭᱟ᱾ ᱛᱚᱵᱮ ᱚᱠᱚᱭ ᱥᱟᱨᱮᱡ? ᱟᱢ ᱦᱚᱸ ᱵᱟᱢ ᱫᱟᱞ ᱠᱟᱫᱮᱭᱟ, ᱛᱚ ᱚᱠᱚᱭ ᱥᱟᱨᱮᱡ ᱮᱱᱟᱭ? ᱦᱮᱸ? ᱚᱠᱚᱭ ᱥᱟᱨᱮᱡ ᱮᱱᱟᱭ? ᱚᱠᱚᱭ ᱫᱟᱞ ᱠᱟᱫᱮᱭᱟ? ᱚᱠᱚᱭ ᱫᱟᱭ? ᱦᱳᱭ, ᱵᱟᱹᱵᱩ᱾ ᱦᱳᱭ᱾ ᱢᱟᱢᱩ ᱵᱩᱰᱤ᱾ ᱩᱱᱤ ᱫᱚ ᱵᱟᱝᱟ, ᱩᱱᱤ ᱵᱟᱭ ᱫᱟᱞ ᱠᱟᱫᱮᱭᱟ᱾ ᱵᱟᱝ ᱫᱟᱭ᱾ ᱦᱮᱸ, ᱚᱠᱚᱭ ᱫᱟᱞ ᱠᱟᱫᱮᱭᱟ ᱛᱚᱵᱮ? ᱴᱟᱢᱟᱠ ᱮ ᱨᱩ ᱠᱮᱜᱼᱟ᱾ ᱯᱟᱞᱮ ᱤᱧ ᱥᱮᱱᱮᱢ ᱠᱚᱭᱚᱜᱮᱜᱼᱟ? ᱤᱧ ᱥᱮᱱᱮᱢ ᱠᱚᱭᱚᱜᱮᱜᱼᱟ ᱯᱟᱞᱮ? ᱦᱮᱸ? ᱚᱠᱚᱭ ᱫᱟᱞ ᱠᱟᱫᱮᱭᱟ? ᱢᱟ, ᱢᱟ, ᱯᱟᱲᱦᱟᱣ ᱠᱟᱫ ᱵᱤᱱ, ᱱᱩᱭᱟᱜ ᱤᱧ ᱫᱟᱞ ᱠᱟᱫᱮᱭᱟ᱾ ᱧᱮᱞ ᱞᱤᱫᱤᱧᱟᱢ᱾ ᱚ, ᱟᱫᱚ? ᱵᱟᱵᱟ ᱨᱮ᱾ ᱟᱪᱪᱷᱟ, ᱱᱤᱝᱠᱟᱹ ᱫᱷᱟᱨᱟ ᱜᱮ, ᱱᱤᱝᱠᱟᱹ ᱫᱷᱟᱨᱟ ᱜᱮ, ᱟᱫᱚ ᱡᱟᱹᱥᱛᱤ ᱵᱟᱵᱚᱱ ᱯᱟᱲᱦᱟᱣᱟ, ᱪᱮᱫᱟᱜ ᱥᱮ ᱥᱮᱨᱮᱧᱮᱜᱼᱟᱭ, ᱵᱟᱹᱵᱩᱭ ᱥᱮᱨᱮᱧᱮᱫ ᱛᱟᱵᱚᱱᱟᱭ᱾ ᱟᱨ ᱚᱠᱚᱭ ᱫᱟᱞ ᱠᱮᱫᱮᱭᱟ? ᱥᱤᱭᱳᱨ ᱮᱱᱟᱢ ᱛᱚ, ᱚᱠᱚᱭ ᱫᱟᱞ ᱠᱟᱫᱮᱭᱟ? ᱯᱩᱨᱟᱹ ᱞᱟᱹᱭ ᱟᱠᱚ ᱚᱠᱚᱭ ᱫᱟᱞ ᱠᱟᱫᱮᱭᱟ? ᱚᱠᱚᱭ ᱫᱟᱞ ᱠᱟᱫᱮᱭᱟ ᱞᱟᱹᱭ ᱢᱮ? ᱚ, ᱟᱢ ᱵᱷᱟᱹᱵᱤ ᱵᱷᱟᱹᱵᱤ ᱛᱮᱢ ᱪᱟᱞᱟᱜᱼᱟ᱾ ᱟᱞᱮ ᱥᱮᱫ ᱢᱟ ᱫᱚᱢᱮ ᱨᱟᱵᱟᱝ ᱵᱩᱡᱷᱟᱹᱜ ᱠᱟᱱᱟ᱾ ᱟᱞᱮ ᱥᱮᱫ ᱫᱚᱢᱮ ᱡᱳᱨ ᱨᱟᱵᱟᱝ ᱵᱩᱡᱷᱟᱹᱜ ᱠᱟᱱᱟ᱾ ᱫᱮ ᱵᱚᱱ ᱢᱩᱪᱟᱹᱫ ᱞᱮᱜᱮ᱾ ᱪᱩᱯ, ᱪᱩᱯ, ᱪᱩᱯ᱾ ᱛᱚ ᱴᱷᱤᱠ ᱜᱮᱭᱟ, ᱵᱟᱹᱵᱩ ᱦᱚᱸᱭ ᱥᱮᱨᱮᱧ ᱠᱮᱜᱼᱟ, ᱱᱚᱣᱟ ᱵᱷᱤᱰᱤᱭᱳ ᱱᱚᱛᱮ ᱨᱮᱜᱮ ᱞᱮ ᱢᱩᱪᱟᱹᱫᱟ, ᱥᱮ ᱪᱮᱫ ᱮᱢ ᱞᱟᱹᱭᱮᱜᱼᱟ? ᱦᱳᱭ, ᱦᱳᱭ᱾ ᱭᱮᱥ ᱥᱮ ᱱᱳ? ᱭᱮᱥ᱾ ᱦᱮᱸ? ᱭᱮᱥ ᱛᱚ? ᱭᱮᱥ᱾ ᱢᱩᱪᱟᱹᱫ ᱟᱵᱚᱱ ᱛᱚ? ᱳᱠᱮ, ᱱᱳ ᱟᱞᱚᱢ ᱞᱟᱹᱭᱟ, ᱦᱩᱭᱱᱟ? ᱛᱚ ᱴᱷᱤᱠ ᱜᱮᱭᱟ, ᱱᱚᱣᱟ ᱵᱷᱤᱰᱤᱭᱳ ᱫᱚ ᱱᱚᱛᱮ ᱨᱮᱜᱮ ᱞᱮ ᱢᱩᱪᱟᱹᱫ ᱠᱮᱜᱼᱟ, ᱟᱞᱮ ᱦᱩᱰᱤᱧ ᱢᱟᱪᱷᱟ ᱯᱷᱮᱢᱤᱞᱤ ᱯᱟᱦᱴᱟ ᱠᱷᱚᱡ᱾ ᱢᱟ ᱮᱱᱠᱷᱟᱱ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾